ᱱᱚᱣᱟ ᱫᱚ ᱪᱮᱫ ᱤᱧ ᱧᱮᱞ ᱮᱫᱟ ᱱᱤᱥᱟ? ᱟᱢ ᱫᱚ ᱤᱧ ᱪᱷᱟᱰᱟ ᱠᱟᱛᱮ ᱮᱴᱟᱜ ᱠᱚ ᱥᱟᱶ? ᱦᱮᱸ ᱟᱠᱟᱥ, ᱦᱮᱸ, ᱟᱢ ᱪᱷᱟᱰᱟᱣ ᱠᱟᱛᱮ ᱤᱧ ᱮᱴᱟᱜ ᱠᱚ ᱥᱟᱶ᱾ ᱟᱢ ᱴᱷᱮᱱ ᱫᱚ ᱪᱮᱫ ᱢᱮᱱᱟᱜᱼᱟ ᱟᱠᱟᱥ? ᱵᱟᱝ ᱫᱚ ᱯᱚᱭᱥᱟ ᱴᱟᱠᱟ, ᱵᱟᱝ ᱫᱚ ᱜᱟᱹᱰᱤ ᱜᱷᱚᱲᱟ, ᱟᱨ ᱵᱟᱝ ᱫᱚ ᱚᱲᱟᱜ ᱫᱩᱣᱟᱹᱨ, ᱟᱨ ᱵᱟᱝ ᱫᱚ ᱢᱚᱡᱽ ᱱᱚᱠᱨᱤ ᱢᱮᱱᱟᱜᱼᱟ ᱟᱢ ᱴᱷᱮᱱ᱾ ᱟᱨ ᱩᱱᱤ ᱴᱷᱮᱱ ᱫᱚ ᱡᱚᱛᱚᱣᱟᱜ ᱢᱮᱱᱟᱜᱼᱟ ᱟᱠᱟᱥ, ᱡᱚᱛᱚᱣᱟᱜ ᱢᱮᱱᱟᱜᱼᱟ᱾ ᱯᱚᱭᱥᱟ ᱴᱟᱠᱟ, ᱚᱲᱟᱜ ᱫᱩᱣᱟᱹᱨ, ᱱᱚᱠᱨᱤ ᱪᱟᱹᱠᱨᱤ, ᱡᱚᱛᱚᱣᱟᱜ ᱢᱮᱱᱟᱜᱼᱟ ᱩᱱᱤ ᱴᱷᱮᱱ᱾ ᱢᱮᱱᱠᱷᱟᱱ ᱟᱞᱟᱝᱟᱜ ᱫᱩᱞᱟᱹᱲ ᱱᱤᱥᱟ? ᱟᱞᱟᱝᱟᱜ ᱫᱩᱞᱟᱹᱲ ᱫᱚ ᱦᱤᱲᱤᱧ ᱥᱟᱹᱨᱤ ᱠᱟᱜ ᱢᱮ ᱟᱠᱟᱥ, ᱦᱤᱲᱤᱧ ᱠᱟᱜ ᱢᱮ᱾ ᱣᱟᱦ ᱱᱤᱥᱟ, ᱣᱟᱦ᱾ ᱛᱤᱦᱤᱧ ᱩᱛᱟᱹᱨᱤᱧ ᱵᱩᱡᱷᱟᱹᱣ ᱠᱮᱫᱟ ᱟᱢᱟᱜ ᱫᱩᱞᱟᱹᱲ ᱛᱤᱱᱟᱹᱜ ᱢᱤᱪᱷᱟᱹ ᱜᱮᱭᱟ ᱢᱮᱱᱛᱮ᱾ ᱩᱱᱟᱹᱜ ᱫᱤᱱ ᱫᱚ ᱚᱠᱟᱨᱮ ᱛᱟᱦᱮᱸ ᱠᱟᱱ ᱛᱟᱢᱟ ᱱᱤᱥᱟ? ᱜᱟᱹᱰᱤ ᱜᱷᱚᱲᱟ, ᱱᱚᱠᱨᱤ ᱪᱟᱹᱠᱨᱤ, ᱢᱮᱱᱠᱷᱟᱱ ᱛᱤᱦᱤᱧ ᱮᱴᱟᱜ ᱠᱚᱢ ᱧᱟᱢ ᱠᱮᱫ ᱛᱮ ᱤᱧᱟᱹᱜ ᱫᱩᱞᱟᱹᱲᱮᱢ ᱦᱤᱲᱤᱧ ᱠᱮᱫᱟ ᱱᱤᱥᱟ, ᱤᱧᱟᱹᱜ ᱫᱩᱞᱟᱹᱲᱮᱢ ᱦᱤᱲᱤᱧ ᱠᱮᱫᱟ᱾ ᱢᱮᱱᱠᱷᱟᱱ ᱢᱤᱫ ᱫᱤᱱ ᱡᱟᱹᱨᱩᱲᱮᱢ ᱮᱦᱥᱟᱥᱟ ᱱᱤᱥᱟ, ᱱᱚᱣᱟ ᱟᱞᱟᱝ ᱛᱟᱞᱟ ᱨᱮᱭᱟᱜ ᱫᱩᱞᱟᱹᱲ᱾ ᱟᱨ ᱩᱱᱨᱮᱢ ᱵᱩᱡᱷᱟᱹᱣᱟ ᱡᱮ ᱯᱟᱭᱥᱟ ᱞᱟᱹᱴᱩᱣᱟ ᱥᱮ ᱫᱩᱞᱟᱹᱲ, ᱡᱮ ᱯᱟᱭᱥᱟ ᱞᱟᱹᱴᱩᱣᱟ ᱥᱮ ᱫᱩᱞᱟᱹᱲ, ᱡᱮ ᱯᱟᱭᱥᱟ